ᱡᱚᱦᱟᱨ ᱜᱮ ᱥᱟᱱᱟᱢ ᱠᱚᱜᱮ᱾ ᱤᱯᱤᱞ ᱤᱭᱩᱴᱤᱭᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱞᱟᱥᱟᱲᱦᱮᱫ ᱡᱚᱦᱟᱨ᱾ ᱟᱹᱰᱤ ᱨᱟᱹᱥᱠᱟᱹ ᱠᱟᱛᱷᱟ ᱠᱟᱱᱟ, ᱱᱤᱛᱚᱜ ᱟᱵᱚᱣᱟᱜ ᱤᱱᱰᱟᱥᱴᱨᱤ ᱥᱮ ᱥᱟᱱᱛᱟᱲᱤ ᱥᱚᱢᱟᱡᱽ ᱡᱟᱦᱟᱸ ᱞᱮᱠᱟ ᱞᱟᱦᱟ ᱥᱮᱫ ᱪᱟᱞᱟᱜ ᱠᱟᱱᱟ, ᱚᱱᱟᱛᱮ ᱟᱹᱰᱤ ᱨᱟᱹᱥᱠᱟᱹ ᱜᱮ ᱵᱩᱡᱩᱜ ᱠᱟᱱᱟ᱾ ᱱᱚᱣᱟ ᱨᱟᱹᱥᱠᱟᱹ ᱤᱧ ᱮᱠᱞᱟᱣᱟᱜ ᱥᱮ ᱱᱚᱣᱟ ᱤᱯᱤᱞ ᱤᱭᱩᱴᱤᱭᱩᱵᱽ ᱪᱮᱱᱮᱞ ᱮᱠᱞᱟᱣᱟᱜ ᱫᱚ ᱨᱟᱹᱥᱠᱟᱹ ᱠᱟᱛᱷᱟ ᱵᱟᱝ ᱠᱟᱱᱟ, ᱥᱟᱱᱟᱢ ᱦᱚᱲᱟᱜ ᱜᱮ ᱨᱟᱹᱥᱠᱟᱹ ᱠᱟᱛᱷᱟ ᱠᱟᱱ ᱛᱟᱵᱚᱱᱟ᱾ ᱛᱚ ᱱᱤᱭᱟᱹ ᱥᱚᱢᱚᱭ ᱨᱮᱜᱮ ᱟᱨᱚ ᱮᱴᱟᱜ ᱫᱷᱟᱨᱮ ᱵᱚᱱ ᱧᱮᱞ ᱧᱟᱢ ᱫᱟᱵᱚᱱ, ᱟᱹᱰᱤ ᱨᱚᱠᱚᱢᱟᱜ ᱠᱚᱱᱴᱨᱳᱵᱷᱟᱨᱥᱤ ᱵᱷᱤᱰᱤᱭᱳ ᱠᱚ ᱛᱩᱫᱩᱜ ᱠᱟᱱᱟ, ᱡᱟᱦᱟᱸ ᱵᱷᱤᱰᱤᱭᱳ ᱠᱚ ᱛᱷᱨᱩ ᱫᱤᱭᱮ ᱟᱭᱢᱟ ᱦᱚᱲ ᱜᱮ ᱢᱮᱱᱟᱜ ᱵᱚᱱᱟ ᱥᱮ ᱤᱭᱩᱴᱤᱭᱩᱵᱟᱨ ᱠᱚ ᱢᱮᱱᱟᱜ ᱵᱚᱱᱟ, ᱡᱟᱦᱟᱸ ᱯᱨᱚᱯᱷᱮᱥᱚᱱᱟᱞ ᱨᱮᱵᱚᱱ ᱟᱹᱜᱩ ᱠᱟᱫᱟ ᱵᱚᱱ᱾ ᱯᱨᱚᱯᱷᱮᱥᱚᱱᱟᱞ ᱵᱚᱞᱛᱮ ᱜᱮᱞᱮ ᱱᱚᱝᱠᱟ ᱠᱟᱱᱟ ᱠᱤ, ᱪᱮᱫ ᱞᱮᱠᱟ ᱠᱟᱛᱮᱫ ᱚᱱᱟ ᱠᱷᱚᱱᱟᱜ ᱴᱟᱠᱟ ᱩᱯᱟᱨᱡᱚᱱ ᱫᱟᱲᱮᱭᱟᱜᱼᱟ, ᱚᱱᱟ ᱡᱟᱭᱜᱟ ᱨᱮᱵᱚᱱ ᱟᱹᱜᱩᱭ ᱫᱟᱵᱚᱱ᱾ ᱟᱨ ᱚᱱᱟ ᱠᱷᱟᱹᱛᱤᱨ ᱛᱮ ᱡᱟᱦᱟᱸ ᱫᱚ ᱢᱚᱡᱟᱜ ᱡᱤᱱᱤᱥ ᱵᱟᱝ ᱠᱟᱱᱟ, ᱚᱱᱟ ᱦᱚᱸ ᱩᱠᱩ ᱥᱚᱫᱚᱨ ᱫᱟᱵᱚᱱ᱾ ᱛᱚ ᱡᱟᱭᱜᱮ ᱡᱟᱦᱟᱸ ᱠᱟᱱ ᱜᱮ, ᱚᱱᱟ ᱫᱚ ᱵᱟᱵᱚᱱ ᱞᱟᱹᱭᱟᱵᱚᱱ᱾ ᱟᱵᱚᱣᱟᱜ ᱞᱟᱹᱭ ᱛᱮᱱᱟᱜ ᱠᱟᱛᱷᱟ ᱠᱟᱱᱟ᱾ ᱛᱤᱦᱤᱧ ᱫᱚ ᱱᱚᱝᱠᱟ ᱜᱮ ᱢᱤᱫᱴᱮᱡ ᱜᱚᱢᱠᱮᱭᱟᱜ ᱠᱟᱛᱷᱟ ᱟᱛᱮᱫ ᱵᱚᱱ ᱦᱮᱡ ᱟᱠᱟᱱᱟ ᱵᱚᱱ᱾ ᱛᱚ ᱜᱚᱢᱠᱮᱭᱟᱜ ᱠᱟᱛᱷᱟ ᱫᱚ ᱤᱧ ᱫᱚ ᱛᱤᱦᱤᱧ ᱫᱚ ᱱᱤᱡᱮᱨᱟᱜ ᱢᱚᱪᱟ ᱛᱮᱫᱚ ᱵᱟᱹᱧ ᱥᱚᱫᱚᱨᱟᱹᱧ᱾ ᱪᱮᱫᱟᱜ ᱥᱮ ᱩᱱᱤ ᱜᱚᱢᱠᱮᱭᱟᱜ ᱠᱟᱛᱷᱟ ᱥᱮ ᱡᱤᱵᱚᱱ ᱠᱟᱹᱦᱱᱤ ᱡᱟᱦᱟᱸ ᱠᱟᱱᱟ, ᱚᱱᱟ ᱡᱤᱵᱚᱱ ᱠᱟᱹᱦᱱᱤ ᱫᱚ ᱮᱴᱟᱜ ᱫᱤᱱ ᱟᱵᱟᱨ ᱱᱟᱣᱟᱛᱮ ᱢᱤᱫᱴᱮᱡ ᱵᱷᱤᱰᱤᱭᱳᱧ ᱡᱩᱛᱟ, ᱟᱨ ᱚᱱᱟ ᱵᱷᱤᱰᱤᱭᱳ ᱛᱷᱨᱩ ᱫᱤᱭᱮ ᱜᱤᱧ ᱡᱚᱛᱚ ᱦᱚᱲᱤᱧ ᱵᱟᱲᱟᱭ ᱦᱚᱪᱚ ᱵᱚᱱ ᱛᱟᱵᱚᱱᱟ ᱩᱱᱤ ᱜᱚᱢᱠᱮᱭᱟᱜ ᱡᱤᱣᱤ ᱨᱮᱭᱟᱜ ᱠᱟᱹᱦᱱᱤ, ᱪᱮᱫ ᱞᱮᱠᱟ ᱠᱟᱛᱮᱫ ᱮ ᱞᱟᱹᱴᱩᱭᱮᱱᱟᱭ, ᱪᱮᱫ ᱞᱮᱠᱟ ᱠᱟᱛᱮᱫ ᱪᱮᱫ ᱠᱚᱭ ᱪᱤᱠᱟᱹ ᱠᱮᱫᱟ, ᱵᱟᱭ ᱪᱤᱠᱟᱹ ᱠᱮᱫᱟ, ᱩᱱᱤ ᱜᱚᱢᱠᱮᱭᱟᱜ ᱚᱱᱟ ᱠᱟᱹᱦᱱᱤᱧ ᱟᱹᱜᱩᱭᱟ᱾ ᱛᱚ ᱩᱱᱤ ᱜᱚᱢᱠᱮ ᱫᱚ ᱦᱩᱭᱩᱜ ᱠᱟᱱ ᱛᱟᱵᱚᱱᱟᱭ ᱱᱮᱥ ᱪᱟᱞᱟᱜ ᱠᱟᱱ ᱥᱮᱨᱢᱟ ᱨᱮ ᱯᱚᱫᱽᱢᱚᱥᱨᱤ ᱥᱚᱱᱢᱟᱱ ᱦᱟᱢᱮᱴ ᱟᱠᱟᱫ ᱛᱟᱵᱚᱱᱟᱭ᱾ ᱱᱚᱣᱟ ᱫᱚ ᱟᱵᱚ ᱥᱟᱱᱟᱢ ᱥᱟᱱᱛᱟᱲ ᱡᱟᱹᱛᱤ ᱠᱚᱣᱟᱜ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱹᱰᱤ ᱨᱟᱹᱥᱠᱟᱹ ᱜᱮ ᱵᱩᱡᱩᱜ ᱠᱟᱱᱟ᱾ ᱟᱵᱚ ᱥᱟᱱᱛᱟᱲ ᱡᱟᱹᱛᱤ ᱪᱮᱛᱟᱱ ᱨᱮ ᱥᱮ ᱥᱟᱱᱛᱟᱲ ᱡᱟᱹᱛᱤᱭᱟᱜ ᱵᱚᱦᱚᱜ ᱪᱮᱛᱟᱱ ᱨᱮ ᱢᱤᱫᱴᱮᱡ ᱢᱩᱠᱩᱴ ᱦᱮᱡ ᱟᱠᱟᱱᱟ, ᱡᱟᱦᱟᱸ ᱢᱩᱠᱩᱴ ᱫᱚ ᱟᱵᱚᱣᱟᱜ ᱥᱚᱱᱢᱟᱱᱮ ᱪᱮᱛᱟᱱ ᱥᱮᱱᱮ ᱤᱫᱤᱭᱮᱫᱟᱭ᱾ ᱛᱚ ᱩᱱᱤ ᱜᱚᱢᱠᱮᱭᱟᱜ ᱠᱟᱛᱷᱟ ᱠᱟᱱᱟ᱾ ᱛᱚ ᱩᱱᱤ ᱜᱚᱢᱠᱮ ᱟᱭᱢᱟ ᱠᱟᱛᱷᱟ ᱢᱮᱱᱟᱜ ᱛᱟᱭᱟ, ᱢᱚᱱᱮ ᱨᱮᱭᱟᱝ, ᱚᱱᱛᱚᱨ ᱨᱮᱭᱟᱝ ᱠᱟᱛᱷᱟ ᱠᱚ, ᱚᱠᱟ ᱥᱚᱢᱚᱭ ᱫᱚᱭ ᱥᱚᱫᱚᱨ ᱫᱟᱲᱮᱭᱟᱜ ᱠᱟᱱᱟ, ᱚᱠᱟ ᱥᱚᱢᱚᱭ ᱫᱚ ᱵᱟᱭ ᱥᱚᱫᱚᱨ ᱫᱟᱲᱮᱭᱟᱜ ᱠᱟᱱᱟ᱾ ᱢᱮᱱᱠᱷᱟᱱ ᱥᱟᱶᱛᱟ ᱥᱮᱪᱮᱫ ᱞᱟᱹᱜᱤᱫ ᱥᱮ ᱡᱟᱦᱟᱸ ᱠᱚ ᱢᱮᱛᱟᱜ ᱠᱟᱱᱟ ᱟᱵᱚᱣᱟᱜ ᱥᱟᱶᱛᱟ ᱨᱮ ᱥᱮ ᱥᱟᱱᱛᱟᱲᱤ ᱢᱚᱦᱚᱞ ᱨᱮ ᱮᱰᱩᱠᱮᱥᱚᱱ ᱥᱯᱨᱮᱰ ᱥᱮ ᱞᱟᱨᱱᱤᱝ ᱡᱟᱦᱟᱸ ᱠᱚ ᱢᱮᱛᱟᱜ ᱠᱟᱱᱟ, ᱚᱱᱟ ᱞᱟᱦᱟ ᱥᱮᱫ ᱤᱫᱤ ᱞᱟᱹᱜᱤᱫ ᱟᱭᱟᱜ ᱠᱚᱞᱚᱢ ᱛᱮ ᱟᱭᱢᱟ ᱠᱩᱨᱩᱢᱩᱴᱩᱭ ᱠᱩᱨᱩᱢᱩᱴᱩ ᱟᱠᱟᱫᱟᱭ, ᱥᱮ ᱱᱤᱛᱚᱜ ᱦᱚᱸᱭ ᱠᱩᱨᱩᱢᱩᱴᱩ ᱤᱫᱤᱭᱮᱫ ᱜᱮᱭᱟᱭ᱾ ᱟᱨ ᱟᱹᱰᱤ ᱨᱚᱠᱚᱢᱟᱜ ᱠᱩᱨᱩᱢᱩᱴᱩ ᱢᱚᱫᱽᱫᱷᱮ ᱨᱮᱜᱮ ᱢᱤᱫᱴᱮᱡ ᱚᱱᱠᱟᱱᱟᱜ ᱠᱩᱨᱩᱢᱩᱴᱩ ᱛᱟᱦᱮᱸ ᱠᱟᱱ ᱛᱟᱭ ᱛᱮᱜᱮ ᱛᱤᱦᱤᱧ ᱜᱚᱢᱠᱮ ᱯᱚᱫᱽᱢᱚᱥᱨᱤ ᱥᱚᱱᱢᱟᱱᱮ ᱦᱟᱢᱮᱴ ᱟᱠᱟᱫ ᱛᱟᱵᱚᱱᱟᱭ᱾ ᱜᱚᱢᱠᱮ ᱡᱚᱠᱷᱚᱱ ᱟᱥᱟᱱᱥᱳᱞ ᱨᱚᱵᱤᱱᱫᱨᱚ ᱵᱷᱚᱵᱚᱱ ᱨᱮ ᱱᱚᱣᱟ ᱪᱟᱞᱟᱣᱮᱱ ᱥᱮᱨᱢᱟ, ᱢᱟᱱᱮ ᱱᱤᱛᱚᱜ ᱡᱟᱦᱟᱸ ᱥᱮᱨᱢᱟ ᱪᱟᱞᱟᱜ ᱠᱟᱱ 2022 ᱨᱮ ᱡᱟᱦᱟᱸ ᱨᱟᱭᱴᱟᱨᱥ ᱮᱥᱳᱥᱤᱭᱮᱥᱚᱱ ᱨᱮᱭᱟᱝ ᱦᱮᱞᱢᱮᱞ ᱦᱩᱭ ᱞᱮᱱᱟ, ᱚᱸᱰᱮ ᱦᱚᱸᱭ ᱥᱮᱴᱮᱨ ᱞᱮᱱ ᱛᱟᱵᱚᱱᱟ᱾ ᱥᱮᱴᱮᱨ ᱠᱟᱛᱮᱫ ᱟᱭᱟᱜ ᱟᱭᱢᱟ ᱢᱩᱞᱞᱚᱵᱟᱱ ᱠᱟᱛᱷᱟ ᱠᱚᱭ ᱫᱚᱦᱚ ᱦᱚᱴᱚ ᱟᱠᱟᱫᱟᱭ᱾ ᱚᱱᱟ ᱠᱟᱛᱷᱟ ᱢᱚᱫᱽᱫᱷᱮ ᱨᱮᱜᱮ ᱠᱤᱪᱷᱩ ᱠᱟᱛᱷᱟ ᱥᱮ ᱟᱭᱟᱜ ᱚᱱᱛᱚᱨ ᱡᱤᱣᱤ ᱨᱮᱭᱟᱝ ᱡᱟᱦᱟᱸ ᱠᱚᱜᱮ ᱢᱮᱱᱟᱜᱼᱟ, ᱚᱱᱟ ᱟᱞᱮ ᱵᱷᱤᱰᱤᱭᱳᱜᱨᱟᱯᱷᱤ ᱠᱟᱛᱮᱫ ᱞᱮ ᱫᱚᱦᱚ ᱟᱠᱟᱫᱟᱞᱮ᱾ ᱚᱱᱟ ᱵᱷᱤᱰᱤᱭᱳᱜᱨᱟᱯᱷᱤ ᱜᱮ ᱟᱯᱮ ᱠᱚ ᱥᱟᱢᱟᱝ ᱨᱮ ᱥᱚᱫᱚᱨ ᱟᱞᱮ᱾ ᱱᱚᱣᱟ ᱵᱷᱤᱰᱤᱭᱳᱜᱨᱟᱯᱷᱤ ᱫᱚ ᱟᱯᱮ ᱡᱷᱚᱛᱚ ᱦᱚᱲ ᱧᱮᱞ ᱛᱟᱵᱚᱱ ᱯᱮ᱾ ᱡᱟᱦᱟᱸ ᱞᱮᱠᱟ ᱵᱟᱹᱲᱤᱡ ᱵᱟᱹᱲᱤᱡ ᱵᱷᱤᱰᱤᱭᱳ ᱠᱚᱯᱮ ᱧᱮᱞ ᱫᱟᱯᱮ, ᱚᱱᱠᱟ ᱜᱮ ᱱᱚᱣᱟ ᱵᱷᱤᱰᱤᱭᱳ ᱦᱚᱸ ᱧᱮᱞ ᱛᱟᱵᱚᱱ ᱯᱮ᱾ ᱢᱚᱡᱽ ᱵᱷᱤᱰᱤᱭᱳ ᱧᱮᱞ ᱛᱟᱵᱚᱱ ᱯᱮ, ᱢᱚᱡᱽ ᱵᱷᱤᱰᱤᱭᱳ ᱧᱮᱞ ᱠᱟᱛᱮ ᱥᱤᱠᱷᱱᱟᱹᱛᱚᱜ ᱛᱟᱵᱚᱱ ᱯᱮ᱾ ᱟᱨ ᱩᱱᱠᱩᱣᱟᱜ ᱡᱟᱦᱟᱸ ᱞᱮᱠᱟ ᱞᱟᱠᱷ ᱞᱟᱠᱷ ᱨᱮ ᱵᱷᱤᱭᱩ ᱦᱩᱭᱩᱜ ᱠᱟᱱᱟ, ᱟᱞᱮ ᱦᱚᱸᱞᱮ ᱪᱮᱞᱮᱧᱡᱽ ᱫᱟᱞᱮ᱾ ᱱᱚᱣᱟ ᱜᱮ ᱪᱮᱞᱮᱧᱡᱽ ᱟᱯᱮ ᱴᱷᱮᱱ ᱛᱟᱦᱮᱱ ᱠᱟᱱᱟ, ᱡᱩᱫᱤ ᱱᱚᱣᱟ ᱵᱷᱤᱰᱤᱭᱳ ᱞᱟᱠᱷ ᱞᱟᱠᱷ ᱛᱮ ᱵᱟᱯᱮ ᱧᱮᱞᱟ ᱯᱮ, ᱛᱟᱦᱚᱞᱮ ᱟᱵᱚᱣᱟᱜ ᱥᱟᱶᱛᱟ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱟᱵᱚ ᱫᱚ ᱯᱟᱥᱮᱫ ᱫᱚ ᱢᱚᱡᱽ ᱥᱮᱫ ᱪᱟᱞᱟᱜ ᱫᱚ ᱥᱟᱱᱟᱭᱮᱫ ᱵᱚᱱᱟ ᱥᱮ ᱵᱟᱝ ᱵᱟᱞᱮ ᱵᱟᱲᱟᱭᱟᱞᱮ᱾ ᱛᱚᱵᱮ ᱱᱤᱭᱟᱹ ᱜᱮᱞᱮ ᱩᱭᱦᱟᱹᱨ ᱫᱟᱲᱮᱭᱟᱜᱼᱟ ᱞᱮ, ᱦᱚᱭᱛᱳ ᱟᱵᱚᱣᱟᱜ ᱫᱚ ᱤᱪᱪᱷᱟᱹ ᱫᱚ ᱵᱟᱹᱱᱩᱜ ᱛᱟᱵᱚᱱᱟ ᱢᱚᱡᱽ ᱥᱮᱫ ᱪᱟᱞᱟᱜ ᱨᱮᱭᱟᱝ᱾ ᱢᱤᱫᱴᱮᱡ ᱵᱟᱨ ᱦᱚᱲ ᱡᱟᱦᱟᱸᱭ ᱠᱚ ᱪᱟᱞᱟᱜ ᱠᱟᱱ ᱛᱟᱵᱚᱱᱟ ᱢᱚᱡᱽ ᱥᱮᱫ ᱥᱮ ᱟᱵᱚᱣᱟᱜ ᱥᱟᱶᱛᱟ ᱨᱮ ᱢᱩᱠᱩᱴ ᱠᱚ ᱟᱹᱜᱩᱭ ᱫᱟᱠᱚ, ᱩᱱᱠᱩ ᱧᱮᱞ ᱠᱟᱛᱮ ᱨᱟᱹᱥᱠᱟᱹ ᱛᱮᱜᱮ ᱵᱚᱱ ᱛᱟᱦᱮᱱ ᱠᱟᱱᱟ᱾ ᱟᱨ ᱟᱵᱚ ᱫᱚᱵᱚᱱ ᱦᱤᱲᱤᱧ ᱫᱟᱵᱚᱱ ᱥᱮ ᱩᱱᱠᱩ ᱚᱱᱩᱥᱚᱨᱚᱱ ᱦᱚᱸ ᱵᱟᱵᱚᱱ ᱚᱱᱩᱥᱚᱨᱚᱱᱮᱫ ᱠᱚᱣᱟ, ᱡᱮ ᱩᱱᱠᱩ ᱩᱱᱟᱹᱜ ᱢᱚᱡᱽ ᱡᱩᱫᱤ ᱡᱟᱦᱟᱱᱟᱜ ᱥᱤᱨᱯᱟᱹ ᱜᱮᱠᱚ ᱦᱟᱢᱮᱴ ᱫᱟᱲᱮᱭᱟᱜᱼᱟ᱾ ᱩᱱᱤ ᱫᱚ ᱡᱩᱫᱤ ᱠᱟᱛᱷᱟ ᱨᱤᱧ ᱞᱟᱹᱭᱟ, 5 ᱯᱷᱩᱴ ᱨᱮᱭᱟᱜ ᱢᱤᱫᱴᱮᱡ ᱢᱩᱠᱩᱴᱮ ᱟᱹᱜᱩᱭᱮᱫᱟᱭ, ᱛᱚ ᱟᱢ ᱛᱚ 1 ᱯᱷᱩᱴ ᱨᱮᱭᱟᱜ ᱢᱤᱫᱴᱮᱡ ᱢᱩᱠᱩᱴ ᱫᱚᱢ ᱟᱹᱜᱩ ᱫᱟᱲᱮᱭᱟᱜᱼᱟ᱾ ᱛᱚ ᱚᱱᱟ ᱨᱮᱭᱟᱜ ᱠᱩᱨᱩᱢᱩᱴᱩ ᱫᱚᱨᱠᱟᱨ ᱠᱟᱱᱟ᱾ ᱛᱚ ᱱᱚᱣᱟ ᱠᱚ ᱠᱟᱛᱷᱟ ᱫᱚ ᱵᱟᱝ ᱞᱟᱹᱭ ᱛᱮᱱᱟᱜ ᱠᱟᱱᱟ, ᱛᱚᱵᱩ ᱞᱟᱹᱭ ᱦᱩᱭᱩᱜ ᱠᱟᱱᱟ᱾ ᱱᱚᱣᱟ ᱫᱚ ᱱᱚᱣᱟ ᱦᱚᱛᱮᱡ ᱛᱮᱜᱮ ᱞᱟᱹᱭ ᱦᱩᱭᱩᱜ ᱠᱟᱱᱟ ᱠᱤ ᱡᱮ ᱯᱚᱨᱤᱢᱟᱱ ᱱᱤᱛᱚᱜ ᱵᱤᱵᱷᱤᱱᱱᱚ ᱨᱚᱠᱚᱢᱟᱜ ᱟᱹᱲᱤᱥ ᱯᱟᱹᱲᱤᱥ ᱵᱷᱤᱰᱤᱭᱳ ᱠᱚ, ᱚᱱᱟ ᱠᱚᱨᱮ ᱡᱟᱦᱟᱸ ᱞᱮᱠᱟ ᱵᱷᱤᱭᱩ ᱧᱮᱞᱚᱜ ᱠᱟᱱᱟ, ᱛᱚ ᱱᱚᱣᱟ ᱜᱮᱵᱚᱱ ᱵᱟᱲᱟᱭ ᱧᱟᱢ ᱫᱟᱲᱮᱭᱟᱜ ᱠᱟᱱᱟ ᱟᱵᱚ ᱥᱟᱶᱛᱟ ᱨᱮᱱ ᱦᱚᱲ ᱚᱱᱟ ᱠᱚᱫᱚ ᱢᱤᱫᱴᱮᱱ ᱪᱮᱫ ᱞᱮᱠᱟ ᱠᱷᱟᱹᱛᱤᱨ ᱛᱮ ᱡᱮ ᱱᱩᱱᱟᱹᱜ ᱵᱚᱱ ᱠᱩᱥᱤᱭᱟᱜ ᱠᱟᱱᱟ, ᱵᱟᱵᱚᱱ ᱵᱟᱲᱟᱭᱟᱵᱚᱱ᱾ ᱡᱚᱛᱚ ᱨᱚᱠᱚᱢᱟᱜ ᱜᱮ, ᱥᱮᱨᱮᱧ ᱠᱷᱚᱱᱟᱜ ᱮᱦᱚᱵ ᱠᱟᱛᱮ ᱡᱟᱦᱟᱸ ᱠᱤᱪᱷᱩ ᱡᱤᱱᱤᱥ ᱜᱮ, ᱡᱮᱢᱚᱱ ᱥᱮᱨᱮᱧ ᱯᱟᱹᱨᱩᱠᱷᱤᱭᱟᱹ ᱠᱚᱦᱚᱸ ᱡᱟᱦᱟᱸᱭ ᱠᱚ ᱢᱮᱱᱟᱜ ᱠᱚᱣᱟ, ᱛᱤᱱᱟᱹᱜ ᱢᱚᱡᱽ ᱢᱚᱡᱽ ᱥᱮᱨᱮᱧ ᱠᱚ ᱟᱹᱜᱩᱭᱮᱫ ᱛᱟᱵᱚᱱᱟ ᱠᱚ, ᱟᱹᱰᱤ ᱢᱚᱡᱽ ᱢᱚᱡᱽ ᱥᱮᱨᱮᱧ, ᱡᱟᱦᱟᱸ ᱥᱮᱨᱮᱧ ᱠᱚ ᱨᱮᱭᱟᱜ ᱫᱚ ᱯᱨᱚᱛᱤᱴᱤ ᱚᱠᱠᱷᱚᱨ ᱨᱮ ᱚᱠᱠᱷᱚᱨ ᱨᱮ ᱚᱨᱛᱷᱚ ᱢᱮᱱᱟᱜᱼᱟ᱾ ᱟᱨ ᱱᱤᱛᱚᱜ ᱡᱟᱦᱟᱸ ᱞᱮᱠᱟ ᱵᱚᱱ ᱧᱮᱞ ᱧᱟᱢ ᱫᱟᱵᱚᱱ, ᱩᱱᱠᱩ ᱚᱨᱠᱮᱥᱴᱨᱟ ᱯᱨᱳᱜᱨᱟᱢ ᱛᱷᱨᱩ ᱛᱮᱠᱚ ᱟᱹᱜᱩᱭ ᱫᱟᱠᱚ, ᱰᱷᱤᱪᱤᱠ ᱰᱷᱤᱪᱤᱠ ᱰᱷᱟᱪᱟᱠ ᱰᱷᱟᱪᱟᱠ᱾ ᱚᱱᱟ ᱨᱮᱫᱚ ᱢᱤᱫᱴᱮᱡ ᱵᱤᱴ ᱠᱟᱣᱩᱱᱴ ᱦᱚᱸ ᱵᱟᱝ ᱛᱟᱦᱮᱱ ᱠᱟᱱᱟ ᱴᱷᱤᱠ ᱢᱚᱛᱚ᱾ ᱨᱤᱫᱟᱢ ᱯᱮᱴᱟᱨᱱ ᱫᱚ ᱴᱷᱤᱠᱟᱹᱱ ᱜᱮᱭᱟ, ᱯᱮᱴᱟᱨᱱ ᱵᱟᱠᱷᱟᱡ ᱛᱚ ᱵᱟᱝ ᱦᱩᱭᱩᱜᱼᱟ᱾ ᱡᱟᱦᱟᱸ ᱫᱚ ᱞᱚᱭ ᱠᱚ ᱢᱮᱛᱟᱜ ᱠᱟᱱᱟ, ᱞᱚᱭ ᱴᱷᱤᱠ ᱢᱚᱛᱚ ᱵᱟᱝ ᱛᱟᱦᱮᱱᱟ᱾ ᱛᱚ ᱢᱤᱫᱴᱮᱡ ᱥᱤᱥᱴᱮᱢᱮᱴᱤᱠ ᱡᱤᱱᱤᱥ ᱵᱟᱝ ᱛᱟᱦᱮᱸ ᱞᱮᱱᱠᱷᱟᱱ ᱠᱳᱱᱳ ᱡᱤᱱᱤᱥ ᱦᱚᱸ ᱯᱟᱨᱯᱷᱮᱠᱴ ᱵᱟᱝ ᱦᱩᱭᱩᱜᱼᱟ᱾ ᱱᱚᱜᱼᱚᱭ ᱡᱟᱦᱟᱸ ᱞᱮᱠᱟ ᱵᱚᱱ ᱧᱮᱞ ᱧᱟᱢ ᱫᱟᱲᱮᱭᱟᱜ ᱠᱟᱱᱟ ᱛᱮᱦᱮᱧ ᱟᱵᱚᱨᱮᱱ ᱡᱟᱦᱟᱸᱭ ᱜᱚᱢᱠᱮᱭᱟᱜ ᱠᱟᱛᱷᱟ ᱞᱟᱹᱭ ᱫᱟᱵᱚᱱ, ᱩᱱᱤ ᱫᱚ ᱦᱩᱭᱩᱜ ᱠᱟᱱᱟᱭ ᱠᱷᱮᱨᱣᱟᱞ ᱥᱚᱨᱮᱱ ᱜᱚᱢᱠᱮ᱾ ᱠᱷᱮᱨᱣᱟᱞ ᱥᱚᱨᱮᱱ ᱜᱚᱢᱠᱮ ᱡᱮᱢᱚᱱ ᱛᱮᱦᱮᱧ ᱱᱩᱱᱟᱹᱜ ᱢᱟᱨᱟᱝ ᱯᱚᱫᱽᱢᱚᱥᱨᱤ ᱥᱚᱱᱢᱟᱱᱮ ᱦᱟᱢᱮᱴ ᱟᱠᱟᱫ ᱛᱟᱵᱚᱱᱟᱭ, ᱛᱚ ᱱᱚᱣᱟ ᱢᱤᱫᱴᱮᱱ ᱜᱚᱨᱵᱚ ᱨᱮᱭᱟᱜ ᱠᱟᱛᱷᱟ ᱠᱟᱱᱟ ᱥᱮ? ᱪᱤᱠᱟᱹᱛᱮ ᱦᱟᱢᱮᱴ ᱠᱮᱫᱟᱭ? ᱩᱱᱤ ᱠᱤ ᱡᱟᱦᱟᱸ ᱞᱮᱠᱟ ᱵᱟᱹᱲᱤᱡ ᱠᱟᱹᱢᱤ ᱠᱟᱛᱮ ᱦᱟᱢᱮᱴ ᱠᱮᱫᱟᱭ? ᱩᱭᱦᱟᱹᱨ ᱨᱮᱭᱟᱜ ᱠᱟᱛᱷᱟ ᱠᱟᱱ ᱛᱟᱵᱚᱱᱟ᱾ ᱵᱟᱝ, ᱢᱚᱡᱽ ᱠᱟᱹᱢᱤ ᱛᱮ᱾ ᱢᱚᱡᱽ ᱡᱩᱫᱤᱢ ᱠᱟᱹᱢᱤᱭᱟ, ᱟᱢ ᱟᱭᱢᱟ ᱥᱟᱺᱜᱤᱧᱮᱢ ᱪᱟᱞᱟᱣ ᱫᱟᱲᱮᱭᱟᱜᱼᱟ᱾ ᱟᱨ ᱵᱟᱹᱲᱤᱡ ᱠᱟᱹᱢᱤ ᱨᱮᱭᱟᱝ ᱫᱚ ᱢᱤᱫ ᱜᱷᱟᱹᱲᱤᱡ ᱞᱟᱹᱜᱤᱫ ᱡᱩᱞᱩᱜ ᱟᱢ, ᱦᱳᱭ ᱥᱮ, ᱟᱨ ᱛᱟᱨᱯᱚᱨᱮ ᱜᱮ ᱟᱢ ᱫᱚᱢ ᱚᱸᱰᱮ ᱜᱮᱢ ᱡᱩᱞ ᱪᱟᱵᱟᱜ ᱟᱢ᱾ ᱛᱚᱵᱮ ᱢᱟ, ᱱᱤᱛᱚᱜ ᱥᱟᱱᱟᱢ ᱠᱚᱜᱮ, ᱥᱟᱶᱛᱟ ᱨᱮᱱ ᱥᱟᱱᱟᱢ ᱠᱚ, ᱡᱟᱦᱟᱸᱭ ᱫᱚᱠᱚ ᱦᱩᱭᱩᱜ ᱠᱟᱱ ᱛᱟᱵᱚᱱᱟ ᱢᱟᱹᱡᱷᱤ ᱯᱟᱨᱜᱟᱱᱟ ᱠᱷᱚᱱᱟᱜ ᱮᱛᱚᱦᱚᱵ ᱠᱟᱛᱮᱫ ᱢᱟᱪᱮᱫ ᱠᱚ, ᱯᱟᱹᱴᱷᱩᱣᱟᱹ ᱠᱚ, ᱵᱟᱝ ᱯᱟᱹᱴᱷᱩᱣᱟᱹ ᱠᱚ, ᱞᱟᱹᱴᱩ ᱠᱚ, ᱠᱟᱹᱴᱤᱡ ᱠᱚ, ᱥᱟᱱᱟᱢ ᱠᱚᱜᱮ ᱠᱷᱮᱨᱣᱟᱞ ᱥᱚᱨᱮᱱ ᱜᱚᱢᱠᱮᱭᱟᱜ ᱱᱚᱣᱟ ᱵᱷᱤᱰᱤᱭᱳ ᱧᱮᱞ ᱛᱟᱵᱚᱱ ᱯᱮ, ᱧᱮᱞ ᱠᱟᱛᱮ ᱩᱭᱦᱟᱹᱨ ᱛᱟᱵᱚᱱ ᱯᱮ, ᱠᱷᱮᱨᱣᱟᱞ ᱥᱚᱨᱮᱱ ᱜᱚᱢᱠᱮ ᱫᱚ ᱵᱟᱝ, ᱟᱵᱚ ᱥᱟᱶᱛᱟ ᱨᱮ ᱪᱮᱫ ᱫᱚ ᱞᱟᱹᱠᱛᱤ ᱠᱟᱱᱟ᱾ ᱥᱟᱹᱨᱤᱜᱮ ᱟᱡ ᱡᱟᱦᱟᱸ ᱠᱟᱛᱷᱟᱭ ᱞᱟᱹᱭ ᱟᱵᱚᱱ ᱠᱟᱱᱟ, ᱟᱭᱟᱜ ᱢᱚᱪᱟᱛᱮ, ᱟᱭᱟᱜ ᱚᱱᱛᱚᱨᱟᱜ ᱠᱟᱛᱷᱟ, ᱚᱱᱟ ᱫᱚ ᱛᱤᱱᱟᱹᱜ ᱥᱟᱹᱨᱤᱭᱟ ᱥᱮ ᱵᱟᱝ ᱥᱟᱹᱨᱤᱭᱟ, ᱟᱯᱮ ᱠᱚᱜᱮ ᱵᱤᱪᱟᱹᱨ ᱛᱟᱵᱚᱱ ᱯᱮ᱾ ᱢᱟ ᱛᱚᱵᱮ ᱱᱤᱛᱚᱜ ᱫᱚ ᱜᱚᱢᱠᱮᱭᱟᱜ ᱚᱱᱟ ᱵᱷᱤᱰᱤᱭᱳ ᱜᱮᱵᱚᱱ ᱧᱮᱞᱟᱵᱚᱱ᱾ 16 ᱟᱱᱟᱜ ᱡᱟᱦᱟᱸ ᱥᱮᱨᱢᱟ ᱯᱩᱨᱟᱹᱣ ᱦᱤᱞᱢᱤᱞ, ᱱᱚᱣᱟ ᱨᱮ ᱥᱮᱴᱮᱨ ᱟᱠᱟᱱ ᱢᱟᱭᱟᱢ ᱦᱟᱹᱴᱤᱧ ᱥᱟᱱᱟᱢ ᱵᱚᱭᱦᱟ ᱢᱤᱥᱤ ᱠᱚᱴᱷᱮᱱ ᱛᱟᱦᱮᱱ ᱠᱟᱱᱟ ᱤᱧᱟᱹᱜ ᱡᱤᱣᱤ ᱜᱟᱹᱦᱤᱨ ᱞᱟᱥᱟᱲᱦᱮᱫ ᱫᱩᱞᱟᱹᱲ᱾ ᱱᱤᱭᱟᱹ ᱟᱠᱷᱲᱟ ᱢᱩᱪᱟᱹᱫ ᱢᱟᱲᱟᱝ ᱨᱮᱜᱮ ᱠᱟᱹᱡ ᱫᱟᱣ ᱤᱧ ᱦᱟᱛᱟᱣ ᱠᱮᱫᱟ, ᱪᱮᱫᱟᱜ ᱥᱮ ᱱᱤᱛ ᱜᱮ ᱱᱟᱜ ᱠᱷᱟᱱᱤᱧ ᱪᱟᱞᱟᱜ ᱞᱟᱹᱜᱤᱫᱼᱟ ᱫᱤᱥᱚᱢ ᱛᱮ, ᱜᱟᱯᱟ ᱟᱨᱦᱚᱸ ᱯᱨᱳᱜᱨᱟᱢ ᱢᱮᱱᱟᱜᱼᱟ᱾ ᱚᱱᱟᱛᱮ ᱤᱧ ᱩᱭᱦᱟᱹᱨ ᱵᱷᱟᱵᱽᱱᱟ ᱠᱤᱫᱟᱹᱧ ᱡᱮ ᱱᱚᱰᱮᱧ ᱦᱮᱡ ᱞᱮᱱᱟ ᱟᱯᱮ ᱥᱟᱢᱟᱝ ᱨᱮ ᱤᱧᱟᱹᱜ ᱠᱟᱛᱷᱟ ᱠᱟᱹᱡ ᱤᱧ ᱞᱟᱹᱭ ᱦᱚᱴᱚ ᱠᱟᱜ ᱜᱮ᱾ ᱵᱤᱵᱮᱠᱟᱱᱚᱱᱫᱚ ᱢᱤᱫᱴᱟᱝ ᱠᱟᱛᱷᱟ ᱡᱟᱦᱟᱸᱭ ᱞᱟᱹᱭ ᱦᱚᱴᱚ ᱟᱠᱟᱫ ᱛᱟᱵᱚᱱᱟᱭ, ᱛᱮᱦᱮᱧ ᱥᱮᱪᱮᱫ ᱪᱮᱛᱟᱱ ᱨᱮ ᱡᱟᱦᱟᱸ ᱵᱚᱱ ᱜᱟᱞᱢᱟᱨᱟᱣ ᱮᱫᱟ, ᱵᱤᱵᱮᱠᱟᱱᱚᱱᱫᱚᱭ ᱞᱟᱹᱭ ᱠᱟᱫᱟᱭ, "If we are to rise again, we shall have to do it by spreading education among the masses. The only service to be done for our lower classes is to give them education to develop their individuality." ᱱᱚᱜᱼᱚ ᱱᱚᱝᱠᱟᱱ ᱠᱟᱛᱷᱟᱭ ᱞᱟᱹᱭ ᱦᱚᱴᱚ ᱠᱟᱫᱟᱭ᱾ ᱚᱱᱟᱛᱮ ᱱᱤᱛᱚᱜ ᱥᱮᱪᱮᱫ ᱥᱟᱹᱨᱤ ᱨᱮᱱᱟᱜ ᱡᱟᱦᱟᱸ ᱞᱟᱹᱠᱛᱤ ᱛᱮᱫ ᱟᱵᱚ ᱥᱟᱱᱟᱢ ᱠᱚᱜᱮ ᱵᱚᱱ ᱟᱴᱠᱟᱨ ᱛᱤᱭᱳᱜ ᱮᱫᱟ, ᱵᱟᱝ ᱵᱟᱝ ᱛᱮ ᱨᱮᱦᱚᱸ ᱥᱮᱪᱮᱫ ᱛᱮᱫᱚ ᱵᱚᱱ ᱛᱟᱭᱚᱢ ᱟᱠᱟᱱ ᱨᱮᱦᱚᱸ, ᱢᱮᱱᱠᱷᱟᱱ ᱛᱮᱦᱮᱧ ᱟᱵᱚ ᱥᱮᱪᱮᱫ ᱤᱫᱤ ᱠᱟᱛᱮ ᱟᱵᱚᱨᱮᱱ ᱚᱱᱚᱞᱤᱭᱟᱹ ᱜᱟᱶᱛᱟ ᱠᱚ ᱡᱟᱦᱟᱸ ᱵᱚᱱ ᱩᱭᱦᱟᱹᱨ ᱵᱷᱟᱵᱽᱱᱟᱭᱮᱫᱟ, ᱟᱸᱥ ᱟᱨ ᱯᱟᱹᱛᱭᱟᱹᱣ ᱟᱵᱚᱱᱟᱜ ᱢᱮᱱᱟᱜᱼᱟ᱾ ᱠᱚᱲᱟᱢ ᱨᱮ ᱪᱤᱲᱤᱢ ᱪᱤᱲᱤᱢ ᱢᱤᱫᱴᱟᱝ ᱨᱟᱹᱥᱠᱟᱹ ᱦᱚᱸ ᱢᱮᱱᱟᱜ ᱛᱟᱵᱚᱱᱟ᱾ ᱫᱷᱟᱹᱨᱛᱤ ᱨᱮᱱ ᱡᱟᱦᱟᱸ ᱠᱚ ᱥᱚᱥᱚᱱᱚᱜ ᱢᱮᱱᱛᱮ ᱠᱚ ᱜᱚᱨᱚᱵ ᱡᱚᱝ ᱠᱟᱱᱟ, ᱩᱱᱠᱩ ᱫᱚᱵᱚᱱ ᱠᱩᱫᱟᱹᱣ ᱛᱤᱭᱳᱜ ᱜᱚᱫ ᱟᱠᱟᱫ ᱠᱚᱣᱟ᱾ ᱡᱟᱭᱦᱳᱠ, ᱢᱤᱫᱴᱟᱝ ᱤᱧᱟᱹᱜ ᱜᱟᱜ ᱜᱟᱵᱟᱱ ᱥᱮᱨᱮᱧ ᱡᱟᱦᱟᱸ ᱥᱮᱪᱮᱫ ᱵᱟᱠᱷᱨᱟ ᱤᱫᱤ ᱠᱟᱛᱮ ᱜᱮ, ᱚᱱᱟᱧ ᱟᱹᱲᱛᱤ ᱟᱵᱚᱱ ᱠᱟᱱᱟ᱾ ᱞᱟ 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 ᱞᱟ, ᱱᱟ ᱱᱟ ᱱᱟ, ᱞᱟ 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 ᱞᱟ᱾ ᱥᱮᱪᱮᱫ ᱥᱩᱞᱛᱟᱹ ᱡᱳᱞ ᱟᱠᱟᱱᱟ, ᱵᱟᱹᱭ ᱵᱟᱹᱭ ᱛᱮ ᱧᱩᱛᱟᱹᱛ ᱢᱚᱱᱮ ᱢᱟᱨᱥᱟᱞ ᱤᱫᱤᱜ ᱠᱟᱱ᱾ ᱥᱟᱶᱛᱟ ᱨᱮ ᱥᱮᱪᱮᱫ ᱥᱩᱞᱛᱟᱹ ᱡᱳᱞ ᱟᱠᱟᱱᱟ, ᱵᱟᱹᱭ ᱵᱟᱹᱭ ᱛᱮ ᱧᱩᱛᱟᱹᱛ ᱢᱚᱱᱮ ᱢᱟᱨᱥᱟᱞ ᱤᱫᱤᱜ ᱠᱟᱱ᱾ Doctor, engineer, master, barrister, MLA, MP, ᱨᱟᱡᱽᱡᱚᱯᱟᱞ, minister, doctor, engineer, master, barrister, MLA, MP, ᱨᱟᱡᱽᱡᱚᱯᱟᱞ, minister, ᱫᱷᱟᱹᱨᱛᱤ ᱨᱮ ᱥᱟᱱᱛᱟᱲ ᱦᱚᱸ ᱥᱚᱨᱮᱥ ᱜᱮᱵᱚᱱ ᱞᱮᱠᱷᱟᱜᱼᱟ᱾ ᱠᱚᱲᱟᱢ ᱪᱮᱴᱟ ᱠᱟᱛᱮ ᱛᱮᱦᱮᱧ ᱫᱮᱵᱚᱱ ᱞᱟᱦᱟᱜᱼᱟ᱾ ᱫᱷᱟᱹᱨᱛᱤ ᱨᱮ ᱥᱟᱱᱛᱟᱲ ᱦᱚᱸ ᱥᱚᱨᱮᱥ ᱜᱮᱵᱚᱱ ᱞᱮᱠᱷᱟᱜᱼᱟ᱾ ᱠᱚᱲᱟᱢ ᱪᱮᱴᱟ ᱠᱟᱛᱮ ᱛᱮᱦᱮᱧ ᱫᱮᱵᱚᱱ ᱞᱟᱦᱟᱜᱼᱟ᱾ ᱥᱟᱶᱛᱟ ᱨᱮ ᱥᱮᱪᱮᱫ ᱥᱩᱞᱛᱟᱹ ᱡᱳᱞ ᱟᱠᱟᱱᱟ, ᱵᱟᱹᱭ ᱵᱟᱹᱭ ᱛᱮ ᱧᱩᱛᱟᱹᱛ ᱢᱚᱱᱮ ᱢᱟᱨᱥᱟᱞ ᱤᱫᱤᱜ ᱠᱟᱱ᱾ ᱥᱟᱶᱛᱟ ᱨᱮ ᱥᱮᱪᱮᱫ ᱥᱩᱞᱛᱟᱹ ᱡᱳᱞ ᱟᱠᱟᱱᱟ, ᱵᱟᱹᱭ ᱵᱟᱹᱭ ᱛᱮ ᱧᱩᱛᱟᱹᱛ ᱢᱚᱱᱮ ᱢᱟᱨᱥᱟᱞ ᱤᱫᱤᱜ ᱠᱟᱱ᱾ ᱥᱟᱶᱛᱟ ᱨᱮᱱ ᱢᱟᱹᱡᱷᱤ ᱯᱟᱨᱜᱟᱱᱟ ᱥᱟᱶᱛᱟ ᱥᱩᱥᱟᱹᱨᱤᱭᱟᱹ, ᱫᱷᱚᱨᱚᱢ ᱠᱚ ᱥᱮᱵᱟᱭᱮᱫᱟ ᱫᱷᱚᱨᱚᱢ ᱥᱮᱵᱚᱠᱤᱭᱟᱹ᱾ ᱥᱟᱶᱛᱟ ᱨᱮᱱ ᱢᱟᱹᱡᱷᱤ ᱯᱟᱨᱜᱟᱱᱟ ᱥᱟᱶᱛᱟ ᱥᱩᱥᱟᱹᱨᱤᱭᱟᱹ, ᱫᱷᱚᱨᱚᱢ ᱠᱚ ᱥᱮᱵᱟᱭᱮᱫᱟ ᱫᱷᱚᱨᱚᱢ ᱥᱮᱵᱚᱠᱤᱭᱟᱹ᱾ ᱞᱟᱠᱪᱟᱨ ᱠᱚ ᱡᱤᱭᱟᱹᱲᱮᱫᱟ ᱥᱮᱨᱮᱧ ᱯᱟᱹᱨᱩᱠᱷᱤᱭᱟᱹ᱾ ᱥᱟᱶᱦᱮᱫ ᱠᱚ ᱥᱚᱨᱮᱥ ᱠᱮᱫᱟ ᱥᱟᱸᱜᱮ ᱚᱱᱚᱞᱤᱭᱟᱹ᱾ ᱞᱟᱠᱪᱟᱨ ᱠᱚ ᱡᱤᱭᱟᱹᱲᱮᱫᱟ ᱥᱮᱨᱮᱧ ᱯᱟᱹᱨᱩᱠᱷᱤᱭᱟᱹ᱾ ᱥᱟᱶᱦᱮᱫ ᱠᱚ ᱥᱮᱵᱟᱭᱮᱫᱟ ᱥᱟᱸᱜᱮ ᱚᱱᱚᱞᱤᱭᱟᱹ᱾ ᱥᱟᱶᱛᱟ ᱨᱮ ᱥᱮᱪᱮᱫ ᱥᱩᱞᱛᱟᱹ ᱡᱳᱞ ᱟᱠᱟᱱᱟ, ᱵᱟᱹᱭ ᱵᱟᱹᱭ ᱛᱮ ᱧᱩᱛᱟᱹᱛ ᱢᱚᱱᱮ ᱢᱟᱨᱥᱟᱞ ᱤᱫᱤᱜ ᱠᱟᱱ᱾ ᱥᱟᱶᱛᱟ ᱨᱮ ᱥᱮᱪᱮᱫ ᱪᱩᱞᱛᱟᱹ ᱡᱳᱞ ᱟᱠᱟᱱᱟ, ᱵᱟᱹᱭ ᱵᱟᱹᱭ ᱛᱮ ᱧᱩᱛᱟᱹᱛ ᱢᱚᱱᱮ ᱢᱟᱨᱥᱟᱞ ᱤᱫᱤᱜ ᱠᱟᱱ᱾ ᱰᱟᱠᱛᱟᱨ, ᱤᱧᱡᱤᱱᱤᱭᱟᱨ, ᱢᱟᱥᱴᱟᱨ, ᱵᱮᱨᱤᱥᱴᱟᱨ, MLA, MP, ᱨᱟᱡᱽᱡᱚᱯᱟᱞ, ᱢᱤᱱᱤᱥᱴᱟᱨ, ᱰᱟᱠᱛᱟᱨ, ᱤᱧᱡᱤᱱᱤᱭᱟᱨ, ᱢᱟᱥᱴᱟᱨ, ᱵᱮᱨᱤᱥᱴᱟᱨ, MLA, MP, ᱨᱟᱡᱽᱡᱚᱯᱟᱞ, ᱢᱤᱱᱤᱥᱴᱟᱨ, ᱥᱟᱱᱛᱟᱲ ᱫᱷᱟᱹᱨᱛᱤ ᱨᱮ ᱥᱚᱨᱮᱥ ᱜᱮᱵᱚᱱ ᱞᱮᱠᱷᱟᱜᱼᱟ᱾ ᱠᱚᱲᱟᱢ ᱪᱮᱴᱟ ᱠᱟᱛᱮ ᱛᱮᱦᱮᱧ ᱫᱮᱵᱚᱱ ᱞᱟᱦᱟᱜᱼᱟ᱾ ᱥᱟᱱᱛᱟᱲ ᱫᱷᱟᱹᱨᱛᱤ ᱨᱮ ᱥᱚᱨᱮᱥ ᱜᱮᱵᱚᱱ ᱞᱮᱠᱷᱟᱜᱼᱟ᱾ ᱠᱚᱲᱟᱢ ᱪᱮᱴᱟ ᱠᱟᱛᱮ ᱛᱮᱦᱮᱧ ᱫᱮᱵᱚᱱ ᱞᱟᱦᱟᱜᱼᱟ᱾ ᱥᱟᱶᱛᱟ ᱨᱮ ᱥᱮᱪᱮᱫ ᱪᱩᱞᱛᱟᱹ ᱡᱳᱞ ᱟᱠᱟᱱᱟ, ᱵᱟᱹᱭ ᱵᱟᱹᱭ ᱛᱮ ᱧᱩᱛᱟᱹᱛ ᱢᱚᱱᱮ ᱢᱟᱨᱥᱟᱞ ᱤᱫᱤᱜ ᱠᱟᱱ᱾ ᱥᱟᱶᱛᱟ ᱨᱮᱱ ᱢᱟᱹᱡᱷᱤ ᱯᱟᱨᱜᱟᱱᱟ, ᱥᱟᱶᱛᱟ ᱥᱩᱥᱟᱹᱨᱤᱭᱟᱹ, ᱫᱷᱚᱨᱚᱢ ᱠᱚ ᱥᱮᱵᱟᱭᱮᱫᱟ, ᱫᱷᱚᱨᱚᱢ ᱥᱮᱵᱚᱠᱤᱭᱟᱹ᱾ ᱥᱟᱶᱛᱟ ᱨᱮᱱ ᱢᱟᱹᱡᱷᱤ ᱯᱟᱨᱜᱟᱱᱟ, ᱥᱟᱶᱛᱟ ᱥᱩᱥᱟᱹᱨᱤᱭᱟᱹ, ᱫᱷᱚᱨᱚᱢ ᱠᱚ ᱥᱮᱵᱟᱭᱮᱫᱟ, ᱫᱷᱚᱨᱚᱢ ᱥᱮᱵᱚᱠᱤᱭᱟᱹ᱾ ᱞᱟᱠᱪᱟᱨ ᱠᱚ ᱡᱤᱭᱟᱹᱲᱮᱫᱟ, ᱥᱮᱨᱮᱧ ᱯᱟᱹᱨᱩᱠᱷᱤᱭᱟᱹ᱾ ᱥᱟᱶᱦᱮᱫ ᱠᱚ ᱥᱚᱨᱮᱥ ᱠᱮᱫᱟ, ᱥᱟᱸᱜᱮ ᱚᱱᱚᱞᱤᱭᱟᱹ᱾ ᱞᱟᱠᱪᱟᱨ ᱠᱚ ᱥᱮᱯᱮᱧᱮᱫᱟ, ᱥᱮᱨᱮᱧ ᱯᱟᱹᱨᱩᱠᱷᱤᱭᱟᱹ᱾ ᱥᱟᱶᱦᱮᱫ ᱠᱚ ᱥᱚᱨᱮᱥ ᱠᱮᱫᱟ, ᱥᱟᱸᱜᱮ ᱚᱱᱚᱞᱤᱭᱟᱹ᱾ ᱥᱟᱶᱛᱟ ᱨᱮ ᱥᱮᱪᱮᱫ ᱪᱩᱞᱛᱟᱹ ᱡᱳᱞ ᱟᱠᱟᱱᱟ, ᱵᱟᱹᱭ ᱵᱟᱹᱭ ᱛᱮ ᱧᱩᱛᱟᱹᱛ ᱢᱚᱱᱮ ᱢᱟᱨᱥᱟᱞ ᱤᱫᱤᱜ ᱠᱟᱱ᱾ ᱱᱚᱰᱮ ᱜᱮᱧ ᱢᱩᱪᱟᱹᱫ ᱠᱮᱫᱟ᱾ ᱢᱟ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱢᱤᱫ ᱫᱷᱟᱣ ᱜᱚᱢᱠᱮ ᱡᱚᱲᱟ ᱛᱟᱵᱚᱱ ᱢᱮ᱾